ᱨᱟᱭᱨᱚᱝᱯᱩᱨ ᱟᱥᱮᱠᱟ ᱯᱟᱦᱴᱟ ᱠᱷᱚᱱ ᱡᱟᱦᱟᱸ ᱵᱤᱱᱤᱰ ᱥᱟᱯᱲᱟᱣ ᱦᱩᱭ ᱟᱠᱟᱱᱟ, ᱟᱫᱚ ᱟᱹᱞᱤᱧ ᱞᱤᱧ ᱦᱮᱡ ᱥᱮᱴᱮᱨ ᱟᱠᱟᱱᱟ ᱱᱚᱣᱟ ᱢᱚᱲᱫᱟ ᱛᱟᱞᱢᱟ ᱛᱮ, ᱡᱟᱦᱟᱸ ᱫᱚ ᱵᱤᱥᱩᱭ ᱵᱞᱚᱠ ᱨᱮᱱᱟᱜ ᱠᱟᱱᱟ᱾ ᱟᱨ ᱱᱚᱰᱮ ᱜᱤᱫᱽᱨᱟᱹ ᱠᱚ ᱪᱮᱫ ᱞᱮᱠᱟ ᱵᱤᱱᱤᱰ ᱠᱚ ᱮᱢᱮᱜᱼᱟ, ᱪᱮᱫ ᱞᱮᱠᱟ ᱵᱮᱵᱚᱥᱛᱟ ᱢᱮᱱᱟᱜᱼᱟ, ᱚᱱᱟ ᱠᱚᱜᱮ ᱫᱮᱞᱟ ᱥᱟᱱᱟᱢ ᱠᱚᱛᱮ ᱵᱚ ᱧᱮᱞ ᱥᱟᱸᱜᱮᱭᱟ᱾ ᱛᱚᱵᱮ ᱱᱤᱛᱚᱜ ᱱᱟᱦᱟᱜ ᱱᱚᱜᱼᱚᱭ ᱡᱟᱦᱟᱸ ᱨᱮ ᱵᱤᱱᱤᱰ ᱦᱩᱭᱩᱜ ᱠᱟᱱᱟ, ᱚᱱᱟ ᱚᱲᱟᱜ ᱵᱷᱤᱛᱤᱨ ᱱᱟᱦᱟᱜ ᱞᱤᱧ ᱵᱚᱞᱚᱱ ᱠᱟᱱᱟ ᱟᱨ ᱱᱚᱰᱮ ᱵᱚ ᱧᱮᱞ ᱠᱚᱣᱟ ᱜᱤᱫᱽᱨᱟᱹ ᱠᱚ ᱪᱮᱫ ᱞᱮᱠᱟ ᱵᱤᱱᱤᱰ ᱠᱚ ᱮᱢᱮᱜᱼᱟ ᱟᱨ ᱪᱮᱫ ᱵᱤᱱᱤᱰ ᱛᱮᱦᱮᱧ ᱠᱚ ᱮᱢᱮᱜᱼᱟ, ᱚᱱᱟ ᱠᱚᱵᱚ ᱠᱩᱞᱤ ᱠᱚᱣᱟ᱾ ᱛᱚᱵᱮ ᱠᱮᱢᱨᱟᱢᱮᱱ ᱞᱤᱧ ᱢᱮᱛᱟ ᱠᱤᱱᱟ, ᱫᱮᱞᱟ ᱟᱹᱞᱤᱧ ᱥᱟᱶ ᱥᱟᱶ ᱛᱮᱵᱤᱱ ᱦᱤᱡᱩᱜᱼᱟ᱾ ᱱᱚᱛᱮ ᱨᱮ ᱵᱤᱱᱤᱰᱤᱭᱟᱹ ᱠᱚᱠᱚ ᱫᱩᱲᱩᱵ ᱟᱠᱟᱱᱟ ᱟᱨ ᱢᱟᱪᱮᱫ ᱜᱚᱢᱠᱮ ᱠᱚᱦᱚᱸ ᱢᱮᱱᱟᱜ ᱠᱚᱣᱟ, ᱢᱟᱪᱮᱛᱟᱹᱱᱤ ᱠᱚᱦᱚᱸ᱾ ᱟᱫᱚ ᱱᱚᱛᱮ ᱨᱮᱵᱚ ᱨᱚᱯᱚᱲ ᱵᱟᱲᱟ ᱧᱚᱜᱚᱜᱼᱟ ᱢᱟᱹᱭ ᱵᱤᱴᱤ ᱛᱟᱠᱚ ᱥᱟᱞᱟᱜ᱾ ᱢᱟᱹᱭ, ᱚᱠᱟ ᱪᱟᱱᱟᱪ ᱨᱮᱱᱟᱜ ᱵᱤᱱ ᱮᱢᱮᱜᱼᱟ ᱟᱨ ᱟᱹᱵᱤᱱᱟᱜ ᱧᱩᱛᱩᱢ ᱢᱟᱲᱟᱝ ᱞᱟᱹᱭ ᱵᱤᱱ? ᱫᱚᱢᱚᱭᱚᱱᱛᱤ ᱢᱩᱨᱢᱩ᱾ ᱚᱠᱟ ᱪᱟᱱᱟᱪ ᱨᱮᱱᱟᱜ ᱵᱤᱱ ᱮᱢᱮᱜᱼᱟ? +2᱾ ᱟᱨ ᱛᱮᱦᱮᱧ ᱥᱟᱛᱟᱢ ᱫᱚ ᱪᱮᱫ ᱢᱮᱱᱟᱜᱼᱟ? ᱤᱝᱞᱤᱥ᱾ ᱪᱮᱫ? ᱤᱝᱞᱤᱥ᱾ ᱤᱝᱞᱤᱥ ᱢᱮᱱᱟᱜᱼᱟ᱾ ᱟᱨ ᱱᱚᱣᱟ ᱵᱤᱱᱤᱰ ᱮᱢ ᱨᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱠᱷᱩᱵ ᱡᱳᱨ ᱨᱟᱹᱥᱠᱟᱹ ᱜᱮ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱳᱭ᱾ ᱛᱚᱵᱮ ᱱᱚᱜᱼᱚᱭ ᱱᱚᱝᱠᱟ ᱵᱤᱱᱤᱰ ᱠᱚ ᱮᱢᱮᱜᱼᱟ ᱟᱨ ᱵᱤᱱᱤᱰᱤᱭᱟᱹ ᱠᱚᱦᱚᱸ ᱟᱹᱰᱤ ᱨᱟᱹᱥᱠᱟᱹ ᱨᱮ ᱢᱮᱱᱟᱜ ᱠᱚᱣᱟ᱾ ᱛᱚᱵᱮ ᱠᱮᱢᱨᱟᱢᱮᱱ ᱞᱤᱧ ᱢᱮᱛᱟ ᱠᱤᱱᱟ ᱱᱤᱛᱚᱜ ᱫᱚ ᱜᱤᱫᱽᱨᱟᱹ ᱠᱚ ᱠᱟᱹᱴᱤᱡ ᱠᱤᱱ ᱧᱮᱞ ᱧᱚᱜ ᱦᱚᱪᱚ ᱵᱚᱱᱟ ᱟᱨ ᱪᱮᱫ ᱞᱮᱠᱟ ᱵᱤᱱᱤᱰ ᱠᱚ ᱮᱢᱮᱜᱼᱟ, ᱯᱟᱪᱷᱮ ᱯᱚᱛᱚᱵ ᱯᱩᱛᱷᱤ ᱠᱚᱠᱚ ᱥᱟᱵ ᱟᱠᱟᱜᱼᱟ ᱪᱮ ᱪᱮᱫ ᱞᱮᱠᱟ ᱠᱚ ᱚᱞᱮᱜᱼᱟ, ᱚᱱᱟ ᱠᱚ ᱠᱟᱹᱴᱤᱡ ᱠᱮᱢᱨᱟᱢᱮᱱ ᱞᱤᱧ ᱢᱮᱛᱟ ᱠᱤᱱᱟ ᱧᱮᱞ ᱧᱚᱜ ᱦᱚᱪᱚ ᱵᱚᱱᱟ ᱠᱤᱱ᱾ ᱟᱨ ᱢᱤᱫᱴᱤᱡ ᱨᱩᱢ ᱨᱮᱦᱚᱸ ᱵᱤᱱᱤᱰ ᱪᱟᱹᱞᱩ ᱟᱠᱟᱱᱟ᱾ ᱟᱫᱚ ᱱᱚᱰᱮ ᱵᱚᱞᱚ ᱠᱟᱛᱮ ᱵᱚᱱ ᱧᱮᱞ ᱠᱚᱣᱟ ᱪᱮᱫ ᱞᱮᱠᱟ ᱵᱤᱱᱤᱰ ᱠᱚ ᱮᱢᱮᱜᱼᱟ ᱟᱨ ᱚᱠᱟ ᱪᱟᱱᱟᱪ ᱨᱮ ᱱᱚᱣᱟ ᱫᱚ᱾ ᱱᱚᱰᱮ ᱠᱞᱟᱥ ᱨᱩᱢ ᱵᱷᱤᱛᱤᱨ ᱱᱟᱦᱟᱜ ᱵᱚ ᱵᱚᱞᱚ ᱟᱠᱟᱱᱟ ᱟᱨ ᱵᱤᱱᱤᱰᱤᱭᱟᱹ ᱠᱚᱠᱚ ᱫᱩᱲᱩᱵ ᱟᱠᱟᱱᱟ ᱱᱤᱛᱚᱜ ᱵᱤᱱᱤᱰ ᱠᱚ ᱮᱢ ᱞᱟᱹᱜᱤᱫ᱾ ᱟᱫᱚ ᱢᱟᱪᱮᱫ ᱠᱚᱦᱚᱸ ᱢᱮᱱᱟᱜ ᱠᱚᱣᱟ ᱟᱨ ᱱᱩᱠᱩ ᱵᱤᱱᱤᱰᱤᱭᱟᱹ ᱠᱚ ᱥᱟᱞᱟᱜ ᱱᱟᱥᱮᱱᱟᱜ ᱵᱚ ᱜᱟᱯᱟᱞᱢᱟᱨᱟᱣ ᱧᱚᱜᱚᱜᱼᱟ᱾ ᱢᱟᱹᱭ, ᱟᱹᱵᱤᱱᱟᱜ ᱧᱩᱛᱩᱢ ᱫᱚ ᱪᱮᱫ? ᱥᱟᱨ, ᱟᱹᱞᱤᱧ ᱫᱚ ᱞᱚᱞᱤᱛᱟ ᱦᱮᱢᱵᱨᱚᱢ᱾ ᱟᱨ ᱱᱤᱛᱚᱜ ᱫᱚ ᱦᱳᱭ ᱛᱟᱱᱟᱞᱟ ᱨᱮᱞᱤᱧ ᱮᱢᱮᱜᱼᱟ᱾ ᱛᱟᱱᱟᱞᱟ ᱨᱮ? ᱦᱳᱭ, ᱟᱨ ᱛᱮᱦᱮᱧ ᱛᱟᱱᱟᱞᱟ᱾ ᱫᱚ ᱥᱟᱛᱟᱢ ᱪᱮᱫ ᱢᱮᱱᱟᱜᱼᱟ? ᱥᱟᱛᱟᱢ ᱫᱚ ᱛᱮᱦᱮᱧ ᱥᱟᱬᱮᱥ ᱦᱮᱱᱟᱜᱼᱟ, ᱥᱟᱨ᱾ ᱥᱟᱬᱮᱥ ᱢᱮᱱᱟᱜᱼᱟ᱾ ᱥᱟᱨ᱾ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱟᱵᱚ ᱟᱲᱟᱝ ᱛᱮ ᱟᱵᱚ ᱪᱤᱠᱤᱛᱮ ᱚᱞ ᱨᱮᱱᱟᱜ ᱨᱟᱹᱥᱠᱟᱹ ᱪᱮᱫ ᱞᱮᱠᱟ ᱵᱩᱡᱷᱟᱹᱜ ᱠᱟᱱᱟ? ᱥᱟᱨ, ᱟᱵᱚ ᱟᱲᱟᱝ ᱛᱮ ᱨᱚᱲ ᱫᱚ ᱟᱹᱰᱤ ᱵᱮᱥ ᱜᱮ ᱵᱩᱡᱷᱟᱹᱜ ᱠᱟᱱᱟ, ᱡᱮᱢᱚᱱ ᱟᱨ ᱚᱞ ᱠᱚ? ᱥᱟᱨ, ᱚᱞ ᱠᱚᱦᱚᱸ ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱢᱟᱱᱮ ᱟᱵᱚ ᱱᱚᱣᱟ ᱚᱞ ᱥᱟᱶᱛᱮ ᱢᱟᱱᱮ ᱡᱩᱢᱤᱫ ᱢᱤᱫᱴᱤᱡ ᱛᱟᱵᱚ ᱦᱤᱡᱩᱜ ᱠᱟᱱᱟ ᱢᱚᱱᱮ ᱨᱮ ᱩᱭᱦᱟᱹᱨ ᱛᱟᱵᱚ᱾ ᱟᱨ ᱥᱟᱨ, ᱟᱹᱰᱤ ᱵᱮᱥ ᱵᱩᱡᱷᱟᱹᱜ ᱠᱟᱱᱟ᱾ ᱛᱤᱱᱟᱹᱜ ᱫᱤᱱ ᱠᱷᱚᱱ ᱦᱩᱭᱩᱜ ᱠᱟᱱᱟ ᱵᱤᱱᱤᱰ ᱫᱚ? ᱥᱟᱨ, ᱦᱩᱭᱱᱟ ᱛᱮᱦᱮᱧ ᱯᱮ ᱢᱟᱦᱟ ᱥᱟᱨ ᱦᱩᱭᱩᱜ ᱠᱟᱱᱟ᱾ ᱯᱮ ᱢᱟᱦᱟ, ᱛᱮᱦᱮᱧ ᱫᱚ ᱱᱟᱜ ᱢᱩᱪᱟᱹᱫ ᱢᱟᱦᱟ ᱯᱟᱞᱮ? ᱵᱟᱝᱟ ᱥᱟᱨ, ᱟᱥᱚᱱᱛᱟ ᱠᱟᱞᱤ ᱢᱩᱪᱟᱹᱫ ᱫᱚ᱾ ᱚ, ᱟᱨᱚ ᱜᱟᱯᱟ ᱢᱮᱱᱟᱜ ᱟᱠᱟᱫ ᱜᱮᱭᱟ? ᱥᱟᱨ, ᱢᱩᱪᱟᱹᱫ ᱢᱟᱦᱟ᱾ ᱢᱮᱱᱟᱜ ᱜᱮᱭᱟ᱾ ᱛᱚᱵᱮ ᱤᱱᱠᱟᱹ ᱫᱷᱟᱨᱟ ᱜᱮᱵᱚ ᱜᱟᱯᱟᱞ ᱢᱟᱨᱟᱜᱼᱟ᱾ ᱱᱤᱛᱚᱜ ᱵᱤᱱᱤᱰ ᱠᱚ ᱮᱢᱟ ᱟᱨ ᱫᱩᱲᱩᱵ ᱟᱠᱟᱱᱟ ᱠᱚ᱾ ᱠᱮᱢᱮᱨᱟᱢᱮᱱ ᱞᱤᱧ ᱢᱮᱛᱟ ᱠᱤᱱᱟ ᱠᱟᱹᱴᱤᱡ ᱠᱤᱱ ᱧᱮᱞ ᱧᱚᱜ ᱦᱚᱪᱚ ᱵᱚᱱᱟ, ᱯᱟᱪᱷᱮ ᱯᱚᱛᱚᱵ ᱯᱩᱛᱷᱤ ᱠᱚᱠᱚ ᱥᱟᱢᱵᱟᱣ ᱫᱚᱦᱚ ᱟᱠᱟᱫᱼᱟ᱾ ᱟᱫᱚ ᱠᱟᱹᱴᱤᱡ ᱠᱤᱱ ᱫᱮᱠᱷᱟᱣ ᱧᱚᱜ ᱟᱵᱚᱱᱟ ᱪᱮᱫ ᱞᱮᱠᱟ ᱠᱚ ᱮᱢᱮᱜᱼᱟ᱾ ᱱᱤᱛᱚᱜ ᱱᱟᱦᱟᱜ ᱟᱨ ᱢᱤᱫᱴᱤᱡ ᱨᱩᱢ ᱵᱚ ᱵᱚᱞᱚᱱ ᱠᱟᱱᱟ ᱟᱨ ᱱᱚᱰᱮ ᱚᱠᱟ ᱪᱟᱱᱟᱪ ᱨᱮᱱ ᱵᱤᱱᱤᱰᱤᱭᱟᱹ ᱠᱚ ᱵᱤᱱᱤᱰ ᱠᱚ ᱮᱢᱮᱜᱼᱟ, ᱩᱱᱠᱩ ᱵᱚ ᱠᱩᱞᱤ ᱠᱚᱣᱟ ᱪᱮᱫ ᱞᱮᱠᱟ ᱠᱚ ᱮᱢᱮᱜᱼᱟ᱾ ᱛᱚᱵᱮ ᱠᱮᱢᱮᱨᱟᱢᱮᱱ ᱞᱤᱧ ᱢᱮᱛᱟ ᱠᱤᱱᱟ, ᱟᱹᱵᱤᱱ ᱟᱹᱞᱤᱧ ᱥᱟᱶᱛᱮ ᱦᱤᱡᱩᱜ ᱵᱤᱱ᱾ ᱵᱤᱴᱤ, ᱚᱠᱟ ᱨᱮᱱ ᱟᱹᱵᱤᱱ ᱫᱚ ᱟᱨ ᱪᱮᱫ ᱞᱤᱧ ᱧᱩᱛᱩᱢ ᱟᱹᱵᱤᱱᱟ? ᱟᱹᱞᱤᱧ ᱫᱚ ᱱᱚᱣᱟᱜᱟ ᱠᱷᱚᱱ ᱞᱤᱧ ᱦᱮᱡ ᱟᱠᱟᱱᱟᱞᱤᱧ ᱟᱨ ᱧᱩᱛᱩᱢ ᱛᱟᱹᱵᱤᱱ ᱫᱚ? ᱟᱹᱞᱤᱧᱟᱜ ᱧᱩᱛᱩᱢ ᱫᱚ ᱢᱟᱱᱤᱠᱟ ᱴᱩᱰᱩ᱾ ᱟᱨ ᱱᱤᱛᱚᱜ ᱫᱚ ᱚᱠᱟ ᱪᱟᱱᱟᱪ ᱨᱮᱱᱟᱜ ᱵᱤᱱᱤᱰ ᱵᱤᱱ ᱮᱢᱮᱜᱼᱟ? ᱟᱹᱞᱤᱧ ᱫᱚ ᱱᱟᱦᱟᱜ ᱦᱟᱭᱟᱨ ᱠᱞᱟᱥ ᱨᱮᱱᱟᱜ ᱮᱢᱮᱜᱼᱟ ᱞᱤᱧ᱾ ᱛᱮᱦᱮᱧ ᱫᱚ ᱥᱟᱛᱟᱢ ᱫᱚ ᱪᱮᱫ ᱢᱮᱱᱟᱜᱼᱟ? ᱛᱮᱦᱮᱧ ᱫᱚ ᱥᱟᱶᱛᱟ ᱟᱹᱨᱤ ᱥᱟᱬᱮᱥ ᱥᱟᱛᱟᱢ ᱛᱟᱹᱞᱤᱧ ᱢᱮᱱᱟᱜᱼᱟ ᱱᱟᱦᱟᱜ ᱱᱤᱛᱚᱜ᱾ ᱦᱮᱸ᱾ ᱱᱚᱣᱟ ᱟᱵᱚ ᱚᱞ ᱪᱤᱠᱤ ᱛᱮ ᱵᱤᱱᱤᱰ ᱮᱢ ᱨᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱦᱮᱸ, ᱱᱚᱣᱟ ᱮᱢ ᱠᱟᱛᱮ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱟᱨ ᱟᱵᱚ ᱢᱟ ᱡᱟᱦᱟᱸ ᱞᱮᱠᱟ ᱳᱰᱤᱭᱟ ᱢᱤᱰᱤᱭᱟᱢ ᱠᱚᱨᱮ ᱦᱚᱸ ᱵᱚᱱ ᱚᱞ ᱯᱟᱲᱦᱟᱜ ᱠᱟᱱ ᱜᱮᱭᱟ ᱡᱚᱛᱚ ᱦᱚᱲ, ᱦᱮᱞᱮ ᱟᱵᱚ ᱱᱚᱣᱟ ᱥᱟᱶᱛᱟ ᱨᱮ ᱟᱵᱚ ᱟᱹᱫᱤᱵᱟᱹᱥᱤ ᱢᱟᱱᱮ ᱦᱚᱲ ᱠᱚ ᱟᱹᱰᱤ ᱜᱟᱱ ᱜᱮ ᱢᱮᱱᱟᱜ ᱵᱚᱱᱟ, ᱦᱮᱞᱮ ᱵᱤ ᱱᱚᱝᱠᱟ ᱢᱟᱱᱮ ᱤᱱᱟᱹᱜ ᱜᱟᱱ ᱱᱚᱝᱠᱟ ᱥᱩᱵᱤᱫᱷᱟ ᱮᱢ ᱟᱠᱟᱱ ᱨᱮᱦᱚᱸ ᱚᱱᱠᱟ ᱵᱟᱠᱚ ᱮᱢᱮᱜᱼᱟ᱾ ᱦᱮᱞᱮ ᱱᱚᱜᱼᱚ ᱱᱚᱝᱠᱟ ᱡᱟᱦᱟᱸ ᱞᱮᱠᱟ ᱟᱵᱚ ᱱᱟᱦᱟᱜ ᱱᱚᱣᱟ ᱥᱟᱶᱛᱟ ᱨᱮ ᱥᱟᱱᱛᱟᱲᱤ ᱚᱞ ᱞᱟᱹᱜᱤᱫ ᱛᱮ ᱮᱠᱡᱟᱢ ᱵᱟᱠᱷᱨᱟ ᱛᱮ ᱡᱟᱦᱟᱱᱟᱜ ᱠᱚ ᱵᱮᱵᱚᱥᱛᱷᱟ ᱠᱚ ᱦᱩᱭ ᱟᱠᱟᱱᱟ, ᱟᱹᱰᱤ ᱵᱷᱟᱹᱜᱤ, ᱟᱹᱰᱤ ᱱᱟᱯᱟᱭ ᱵᱩᱡᱷᱟᱹᱜ ᱠᱟᱱᱟ᱾ ᱱᱚᱣᱟ ᱛᱮᱦᱚᱸ ᱡᱚᱛᱚ ᱦᱚᱲ ᱠᱚ ᱥᱤᱠᱷᱱᱟᱹᱛ ᱫᱟᱲᱮᱭᱟᱜᱼᱟ ᱥᱟᱱᱛᱟᱲᱤ ᱚᱞ ᱠᱟᱛᱮ, ᱱᱚᱣᱟ ᱯᱚᱨᱤᱠᱠᱷᱟ ᱠᱚ ᱮᱢ ᱠᱟᱛᱮ᱾ ᱟᱨ ᱟᱹᱞᱤᱧ ᱦᱚᱸ ᱟᱹᱰᱤ ᱱᱟᱯᱟᱭ ᱞᱤᱧ ᱵᱩᱡᱷᱟᱹᱣᱮᱫᱼᱟ᱾ ᱟᱹᱰᱤ ᱟᱹᱰᱤ ᱥᱟᱨᱦᱟᱣ ᱱᱩᱠᱤᱱ ᱢᱟᱹᱭ ᱵᱤᱴᱤ ᱛᱤᱠᱤᱱ᱾ ᱛᱚᱵᱮ ᱱᱤᱛᱚᱜ ᱠᱮᱢᱮᱨᱟᱢᱮᱱ ᱞᱤᱧ ᱢᱮᱛᱟ ᱠᱤᱱᱟ ᱱᱟᱥᱮᱱᱟᱜ ᱚᱱᱟ ᱠᱞᱟᱥ ᱨᱩᱢ ᱠᱤᱱ ᱫᱮᱠᱷᱟᱣ ᱧᱚᱜ ᱟᱵᱚᱱᱟ, ᱯᱟᱪᱷᱮ ᱯᱚᱛᱚᱵ ᱯᱟᱛᱷᱟᱢ ᱠᱚᱠᱚ ᱟᱹᱜᱩ ᱟᱠᱟᱫᱼᱟ, ᱚᱱᱟ ᱠᱚ ᱧᱮᱞ ᱠᱟᱛᱮᱫ ᱠᱚ ᱚᱞᱮᱜᱼᱟ, ᱚᱱᱟ ᱠᱚ ᱱᱟᱥᱮᱱᱟᱜ ᱵᱚᱱ ᱧᱮᱞ ᱧᱚᱜ᱾ ᱛᱚᱵᱮ ᱱᱚᱰᱮ ᱧᱮᱞᱚᱜᱚᱜ ᱠᱟᱱᱟ ᱟᱹᱰᱤ ᱱᱟᱯᱟᱭ, ᱟᱹᱰᱤ ᱪᱮᱦᱨᱟ ᱥᱤᱥᱴᱮᱢᱮᱴᱤᱠ ᱵᱤᱱᱤᱰ ᱮᱢ ᱨᱮᱭᱟᱜ, ᱟᱨ ᱪᱮᱛᱮᱫᱤᱭᱟᱹ ᱠᱚᱦᱚᱸ ᱟᱹᱰᱤ ᱨᱟᱹᱥᱠᱟᱹ ᱥᱟᱛᱞᱟᱜ, ᱟᱹᱰᱤ ᱠᱩᱨᱩᱢᱩᱴᱩ ᱚᱞ ᱨᱮᱠᱚ ᱪᱷᱩᱴᱟᱹᱣ ᱟᱠᱟᱱᱟ᱾ ᱱᱚᱜᱼᱚᱭ ᱵᱷᱤᱰᱤᱭᱳ ᱢᱟᱫᱽᱫᱷᱚᱢ ᱛᱮᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱠᱮᱢᱮᱨᱟᱢᱮᱱ ᱦᱚᱸ ᱟᱵᱚ ᱠᱚ ᱧᱮᱞ ᱦᱚᱪᱚ ᱞᱟᱹᱜᱤᱫ ᱯᱩᱨᱟᱹᱯᱩᱨᱤ ᱠᱤᱱ ᱨᱤᱠᱟᱹ ᱟᱠᱟᱫᱼᱟ᱾ ᱢᱟ ᱛᱚᱵᱮ ᱵᱷᱤᱰᱤᱭᱳ ᱵᱚᱱ ᱧᱮᱞ ᱢᱟ ᱢᱟᱲᱟᱝ ᱥᱮᱫ᱾ ᱛᱚᱵᱮ ᱱᱚᱣᱟ ᱵᱤᱱᱤᱰ ᱛᱟᱞᱟ ᱠᱷᱚᱱ ᱢᱤᱫ ᱦᱚᱲ ᱞᱤᱧ ᱧᱮᱞᱮ ᱠᱟᱱᱟ, ᱟᱹᱰᱤ ᱯᱟᱺᱰᱩ ᱵᱚᱦᱚᱜ ᱜᱮ ᱧᱮᱞᱚᱜ ᱠᱟᱱᱟᱭ᱾ ᱟᱫᱚ ᱩᱱᱤ ᱥᱟᱞᱟᱜ ᱱᱟᱥᱮᱱᱟᱜ ᱵᱚ ᱨᱚᱯᱚᱲ ᱧᱚᱜᱚᱜᱼᱟ, ᱩᱱᱠᱤᱱ ᱱᱚᱣᱟ ᱚᱞ ᱪᱤᱠᱤ ᱨᱮ ᱛᱤᱱᱟᱹᱜ ᱨᱟᱹᱥᱠᱟᱹ ᱟᱨ ᱢᱟᱱᱮ ᱱᱩᱠᱩ ᱠᱚᱨᱮ ᱠᱷᱚᱱ ᱠᱟᱹᱴᱤᱡ ᱵᱷᱮᱜᱟᱨ ᱫᱷᱟᱨᱟ ᱠᱤᱱ ᱧᱮᱞᱚᱜ ᱠᱟᱱᱟ, ᱛᱚ ᱚᱱᱟᱛᱮ ᱱᱟᱥᱮᱱᱟᱜ ᱵᱚ ᱠᱩᱞᱤ ᱧᱚᱜ ᱠᱤᱱᱟ᱾ ᱵᱟᱵᱟ ᱦᱟᱲᱟᱢ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱡᱚᱜᱽᱫᱤᱥ ᱴᱩᱰᱩ᱾ ᱟᱫᱚ ᱱᱚᱰᱮ ᱫᱚ ᱚᱞ ᱟᱠᱟᱱᱟ ᱱᱟᱦᱟᱜ ᱛᱟᱹᱞᱤᱧ ᱡᱚᱜᱽᱫᱤᱥ ᱢᱟᱹᱡᱷᱤ ᱢᱮᱱᱛᱮ᱾ ᱟᱪᱪᱷᱟ, ᱟᱫᱚ ᱛᱮᱦᱮᱧ ᱫᱚ ᱚᱠᱟ ᱪᱟᱱᱟᱪ ᱨᱮᱱᱟᱜ ᱟᱹᱵᱤᱱ ᱫᱚ ᱵᱤᱱᱤᱰ ᱵᱤᱱ ᱮᱢᱮᱜᱼᱟ? ᱛᱚ ᱟᱹᱞᱤᱧ ᱢᱟ ᱩᱱᱟᱹᱜ ᱫᱚ ᱵᱟᱹᱞᱤᱧ ᱵᱟᱲᱟᱭᱟ, ᱱᱤᱭᱟᱹ ᱢᱟᱭᱱᱚᱨ ᱞᱤᱧ ᱮᱢᱮᱜᱼᱟ᱾ ᱢᱟᱭᱱᱚᱨ ᱵᱤᱱ ᱮᱢᱮᱜᱼᱟ? ᱦᱳᱭ᱾ ᱢᱟᱱᱮ ᱦᱟᱭᱟᱨ ᱱᱟᱦᱟᱜ? ᱦᱳᱭ᱾ ᱟᱪᱪᱷᱟ, ᱛᱮᱦᱮᱧ ᱫᱚ ᱪᱮᱫ ᱥᱟᱛᱟᱢ ᱢᱮᱱᱟᱜᱼᱟ? ᱥᱟᱶᱛᱟᱨᱤ ᱥᱟᱬᱮᱥ᱾ ᱦᱳᱭ᱾ ᱟᱪᱪᱷᱟ, ᱛᱚᱵᱮ ᱡᱚᱛᱚ ᱦᱚᱲ ᱠᱷᱚᱱᱟᱜ ᱡᱟᱦᱟᱸ ᱢᱟᱱᱮ ᱮᱡᱽ ᱦᱤᱥᱟᱹᱵ ᱛᱮ, ᱢᱤᱫᱴᱤᱡ ᱵᱚᱭᱚᱥ ᱦᱤᱥᱟᱹᱵ ᱛᱮ ᱟᱹᱵᱤᱱ ᱠᱟᱹᱴᱤᱡ ᱟᱹᱰᱤ ᱞᱟᱹᱴᱩ ᱫᱷᱟᱨᱟ ᱵᱤᱱ ᱧᱮᱞᱚᱜ ᱠᱟᱱᱟ ᱟᱨ ᱵᱚᱦᱚᱜ ᱠᱚ ᱯᱟᱺᱰᱩ ᱵᱤᱱ ᱧᱮᱞᱚᱜ ᱠᱟᱱᱟ᱾ ᱟᱫᱚ ᱟᱹᱵᱤᱱᱟᱜ ᱚᱠᱟ ᱨᱟᱹᱥᱠᱟᱹ ᱛᱮ ᱛᱮᱦᱮᱧ ᱱᱤᱛᱚᱜ ᱦᱟᱹᱵᱤᱡ ᱦᱚᱸᱵᱤᱱ ᱮᱢᱮᱜᱼᱟ, ᱚᱱᱟ ᱠᱟᱹᱴᱤᱡ ᱞᱟᱹᱭ ᱧᱚᱜ ᱵᱤᱱ᱾ ᱟᱹᱞᱤᱧ ᱟᱵᱚᱣᱟᱜ ᱱᱚᱣᱟ ᱚᱞ ᱪᱤᱠᱤ ᱫᱚ ᱟᱹᱰᱤ ᱥᱤᱵᱤᱞ ᱟᱨ ᱟᱹᱰᱤ ᱥᱚᱲᱚᱢ ᱜᱮᱞᱤᱧ ᱵᱩᱡᱷᱟᱹᱣ ᱤᱫᱤ ᱠᱟᱛᱮ ᱱᱤᱛᱚᱝ ᱟᱹᱞᱤᱧ ᱨᱤᱱ ᱜᱚᱲᱚᱢ ᱠᱚ ᱱᱤᱛᱚᱝ ᱢᱟᱱᱮ ᱢᱮᱴᱨᱤᱠ ᱠᱚᱞᱮᱡᱽ ᱠᱚ ᱯᱟᱲᱦᱟᱜ ᱠᱟᱱᱟ, ᱮᱱ ᱨᱮᱦᱚᱸ ᱜᱮ ᱟᱹᱞᱤᱧ ᱟᱵᱚᱣᱟᱜ ᱪᱤᱠᱤ ᱛᱮ ᱚᱞᱚᱜ ᱞᱟᱹᱜᱤᱫ ᱛᱮᱫᱚ ᱟᱹᱰᱤ ᱨᱟᱹᱥᱠᱟᱹ ᱞᱤᱧ ᱵᱩᱡᱷᱟᱹᱣ ᱤᱫᱤᱭᱮᱫ ᱠᱟᱛᱮ ᱟᱹᱞᱤᱧ ᱫᱚ ᱱᱚᱣᱟ ᱫᱚᱞᱤᱧ ᱚᱞᱚᱜ ᱠᱟᱱ ᱜᱮᱭᱟ᱾ ᱟᱨᱦᱚᱸ ᱢᱮᱫ ᱟᱨ ᱞᱩᱛᱩᱨ ᱠᱚᱞᱤᱧ ᱟᱸᱡᱚᱢ ᱟᱨ ᱵᱟᱝ ᱞᱤᱧ ᱧᱮᱧᱮᱞ ᱦᱟᱹᱵᱤᱡ ᱫᱚ ᱟᱹᱞᱤᱧ ᱢᱮᱴᱨᱤᱠ ᱦᱟᱹᱵᱤᱡ ᱦᱚᱸᱞᱤᱧ ᱮᱢᱚᱜ ᱞᱟᱹᱜᱤᱫ ᱟᱥᱟ ᱛᱟᱹᱞᱤᱧ ᱦᱩᱭᱩᱜ ᱠᱟᱱᱟ᱾ ᱡᱩᱫᱤ ᱞᱤᱧ ᱛᱟᱲᱟᱢ ᱫᱟᱲᱮᱭᱟᱜᱼᱟ, ᱮᱱᱠᱷᱟᱱ ᱫᱚ ᱟᱹᱞᱤᱧ ᱦᱚᱸ ᱠᱚᱞᱮᱡᱽ ᱦᱟᱹᱵᱤᱡ ᱦᱚᱸᱞᱤᱧ ᱮᱢ ᱫᱟᱲᱮᱭᱟᱜ ᱞᱮᱠᱟ ᱦᱚᱸ ᱟᱹᱞᱤᱧ ᱱᱩᱱᱟᱹᱜ ᱡᱮ ᱥᱤᱵᱤᱞᱟ ᱟᱨ ᱱᱩᱱᱟᱹᱜ ᱥᱚᱲᱚᱢᱟ, ᱱᱩᱱᱟᱹᱜ ᱦᱮᱲᱮᱢᱟ, ᱟᱹᱰᱤ ᱨᱟᱹᱥᱠᱟᱹ ᱞᱤᱧ ᱵᱩᱡᱷᱟᱹᱣ ᱟᱠᱟᱫ ᱤᱫᱤ ᱠᱟᱛᱮ ᱟᱹᱞᱤᱧ ᱫᱚ ᱱᱚᱣᱟ ᱫᱚᱞᱤᱧ ᱠᱟᱹᱢᱤ ᱠᱟᱱ ᱜᱮᱭᱟ᱾ ᱟᱹᱰᱤ ᱟᱹᱰᱤ ᱥᱟᱨᱦᱟᱣ ᱵᱟᱵᱟ ᱦᱟᱲᱟᱢ ᱛᱟᱹᱠᱤᱱ᱾ ᱡᱟᱦᱳ, ᱢᱟᱱᱮ, ᱱᱤᱛᱚᱜ ᱢᱮᱱᱫᱚ ᱟᱹᱠᱤᱱᱟᱜ ᱢᱮᱱ ᱞᱮᱠᱟ ᱦᱤᱥᱟᱹᱵ ᱛᱮ ᱟᱹᱠᱤᱱ ᱨᱤᱱ ᱜᱚᱲᱚᱢ ᱠᱚᱠᱚ ᱠᱚᱞᱮᱡᱮᱜᱼᱟ, ᱮᱱᱦᱚᱸ ᱟᱹᱠᱤᱱᱟᱜ ᱨᱟᱹᱥᱠᱟᱹ ᱚᱞ ᱪᱤᱠᱤ ᱨᱮ ᱱᱩᱱᱟᱹᱜ ᱢᱮᱱᱟᱜᱼᱟ᱾ ᱱᱚᱰᱮ ᱱᱚᱣᱟ ᱠᱟᱛᱷᱟ ᱞᱤᱧ ᱢᱮᱱ ᱫᱚᱦᱚᱭᱟ ᱡᱳᱨ ᱠᱟᱛᱮ, ᱡᱟᱦᱟᱸᱭ ᱠᱚ ᱛᱮᱦᱮᱧ ᱵᱚ ᱢᱮᱱᱮᱜᱼᱟ ᱡᱮ ᱵᱟᱝᱟ ᱚᱞ ᱪᱤᱠᱤ ᱯᱟᱲᱦᱟᱣ ᱠᱟᱛᱮ ᱵᱮᱠᱟᱨ ᱜᱮᱭᱟ, ᱮᱢᱟᱱ ᱜᱮᱭᱟ, ᱚᱞ ᱪᱤᱠᱤ ᱯᱟᱲᱦᱟᱣ ᱠᱟᱛᱮ ᱪᱮᱫ ᱵᱚ ᱧᱟᱢᱟ? ᱟᱫᱚ ᱚᱱᱮ ᱠᱚ ᱢᱮᱱ ᱞᱮᱠᱟ, ᱢᱮᱫ ᱛᱟᱦᱮᱱ ᱛᱩᱞᱩᱡ ᱟᱢ ᱫᱚᱢ ᱠᱟᱬᱟᱜ ᱠᱟᱱᱟ᱾ ᱮᱱᱠᱷᱟᱱ ᱱᱩᱠᱤᱱ ᱵᱟᱵᱟ ᱦᱟᱲᱟᱢ ᱧᱮᱞ ᱠᱤᱱ ᱯᱮ, ᱱᱤᱛᱚᱜ ᱟᱹᱠᱤᱱᱟᱜ ᱵᱚᱭᱚᱥ ᱵᱚᱦᱚᱜ ᱦᱚᱸ ᱯᱟᱺᱰᱩ ᱟᱠᱟᱱᱟ, ᱩᱱᱠᱤᱱ ᱦᱚᱸ ᱱᱚᱣᱟ ᱨᱮ ᱱᱩᱱᱟᱹᱜ ᱨᱟᱹᱥᱠᱟᱹ, ᱱᱩᱱᱟᱹᱜ ᱜᱚᱨᱚᱡᱽ ᱢᱮᱱᱟᱜᱼᱟ᱾ ᱛᱮᱦᱮᱧ ᱟᱹᱠᱤᱱ ᱪᱮᱫ ᱟᱠᱟᱫ ᱟᱹᱠᱤᱱ ᱟᱨ ᱵᱤᱱᱤᱰ ᱠᱤᱱ ᱮᱢᱮᱜᱼᱟ, ᱚᱱᱟᱜᱮ ᱟᱹᱰᱤ ᱢᱟᱨᱟᱝ ᱠᱟᱛᱷᱟ᱾ ᱛᱚ ᱵᱟᱵᱟ ᱦᱟᱲᱟᱢ, ᱟᱨ ᱢᱤᱫ ᱵᱟᱨ ᱯᱚᱫ ᱠᱟᱛᱷᱟ ᱞᱟᱹᱭ ᱟᱠᱚ ᱵᱤᱱ, ᱡᱟᱦᱟᱸᱭ ᱡᱩᱣᱟᱹᱱ ᱠᱚ ᱱᱤᱛᱚᱜ ᱩᱱᱠᱩ ᱠᱚ ᱦᱟᱨᱟᱜ ᱠᱟᱱᱟ, ᱪᱮᱫ ᱥᱟᱸᱫᱮᱥ ᱵᱤᱱ ᱮᱢᱟ ᱠᱚᱣᱟ ᱢᱟᱥᱮ? ᱵᱟᱵᱟ, ᱛᱚᱵᱮ ᱚᱱᱟ ᱠᱟᱛᱷᱟ ᱞᱟᱹᱭ ᱟᱹᱞᱤᱧ ᱵᱤᱱ, ᱪᱮᱫ ᱪᱮᱫ ᱞᱤᱧ ᱢᱮᱛᱟ ᱠᱚᱣᱟ? ᱟᱨ ᱟᱹᱞᱤᱧᱟᱜ ᱨᱟᱹᱥᱠᱟᱹ ᱡᱟᱦᱟᱸ ᱞᱮᱠᱟ ᱜᱮ ᱦᱩᱭᱩᱜ ᱠᱟᱱ, ᱛᱚᱵᱮ ᱟᱵᱚ ᱡᱟᱦᱟᱸ ᱜᱮ ᱢᱟᱹᱭ ᱵᱤᱴᱤ ᱠᱚ, ᱵᱟᱝ ᱵᱟᱹᱵᱩ ᱜᱤᱫᱟᱹᱨ ᱠᱚ, ᱱᱚᱝᱠᱟ ᱜᱮ ᱱᱚᱣᱟ ᱟᱵᱚᱣᱟᱜ ᱪᱤᱠᱤ ᱫᱚ ᱵᱟᱵᱚᱱ ᱦᱤᱲᱤᱧᱟ ᱟᱨ ᱟᱵᱚᱣᱟᱜ ᱪᱤᱠᱤ ᱫᱚ ᱡᱚᱛᱚ ᱠᱷᱚᱱᱟᱜ ᱵᱚᱱ ᱢᱟᱨᱟᱝᱟ ᱟᱨ ᱵᱚᱱ ᱥᱮᱬᱟᱭᱟ ᱟᱨ ᱱᱚᱣᱟ ᱛᱮᱜᱮ ᱟᱵᱚᱣᱟᱜ ᱫᱟᱲᱮ ᱫᱚᱵᱚᱱ ᱫᱚᱦᱚᱭᱟ ᱢᱮᱱᱛᱮ ᱟᱹᱞᱤᱧᱟᱜ ᱩᱭᱦᱟᱹᱨ᱾ ᱚᱱᱟ ᱤᱫᱤ ᱠᱟᱛᱮ ᱜᱮ ᱟᱹᱞᱤᱧ ᱱᱤᱛ ᱦᱟᱹᱵᱤᱡ ᱦᱚᱸ ᱱᱚᱣᱟ ᱫᱚᱞᱤᱧ ᱪᱷᱩᱴᱟᱹᱣ ᱟᱠᱟᱱ ᱜᱮᱭᱟ᱾ ᱟᱵᱚᱣᱟᱜ ᱫᱟᱲᱮ ᱟᱨ ᱟᱵᱚᱣᱟᱜ ᱥᱤᱵᱤᱞ ᱱᱚᱣᱟ ᱫᱚ ᱵᱟᱵᱚᱱ ᱵᱟᱹᱜᱤᱭᱟᱜᱼᱟ ᱢᱮᱱᱛᱮ ᱞᱤᱧ ᱩᱭᱦᱟᱹᱨ ᱟᱠᱟᱫ ᱛᱮᱜᱮ ᱞᱤᱧ ᱪᱷᱩᱴᱟᱹᱣ ᱟᱠᱟᱱ ᱜᱮᱭᱟ᱾ ᱟᱨ ᱟᱸᱡᱚᱢᱮᱫᱼᱟ ᱞᱤᱧ ᱡᱮ ᱵᱟᱝ ᱟᱹᱵᱤᱱ ᱫᱚ ᱥᱟᱶᱛᱟ ᱢᱟᱹᱡᱷᱤ ᱠᱟᱱᱟ ᱵᱤᱱ᱾ ᱦᱳᱭ᱾ ᱛᱚᱵᱮ ᱥᱟᱶᱛᱟ ᱢᱟᱹᱡᱷᱤ ᱦᱤᱥᱟᱹᱵ ᱛᱮ ᱚᱞ ᱪᱤᱠᱤ ᱦᱚᱸᱵᱤᱱ ᱪᱮᱫᱚᱜ ᱠᱟᱱ ᱜᱮᱭᱟ, ᱱᱤᱛᱚᱜ ᱵᱤᱱᱤᱰ ᱦᱚᱸᱵᱤᱱ ᱮᱢᱮᱫ ᱜᱮᱭᱟ᱾ ᱱᱚᱣᱟ ᱨᱩᱥᱤᱠᱟ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱱᱚᱣᱟ ᱵᱷᱤᱰᱤᱭᱳ ᱵᱚ ᱧᱮᱞᱮᱜᱼᱟ, ᱧᱮᱞ ᱪᱮᱫᱚᱜ ᱢᱟᱵᱚ, ᱱᱩᱠᱤᱱ ᱯᱩᱨᱩᱫᱷᱩᱞ ᱦᱟᱲᱟᱢ ᱧᱮᱞ ᱠᱤᱱ ᱯᱮ, ᱡᱟᱦᱟᱸᱭ ᱫᱚ ᱢᱮᱱ ᱞᱮᱠᱷᱟᱱ ᱟᱨ ᱵᱟᱨᱥᱤᱧ ᱠᱷᱟᱱ ᱜᱮ ᱢᱮᱫ ᱪᱚᱝ ᱟᱫᱚᱜ, ᱞᱩᱛᱩᱨ ᱪᱚᱝ ᱟᱫᱚᱜ, ᱮᱱᱦᱚᱸ ᱱᱩᱠᱤᱱ ᱠᱤᱱ ᱪᱷᱩᱴᱟᱹᱣ ᱟᱠᱟᱱᱟ ᱟᱵᱚᱣᱟᱜ ᱚᱞ ᱪᱤᱠᱤ ᱪᱮᱫᱚᱜ ᱞᱟᱹᱜᱤᱫ᱾ ᱚᱱᱟᱜᱮ ᱟᱹᱰᱤ ᱢᱟᱨᱟᱝ ᱠᱟᱛᱷᱟ᱾ ᱟᱨ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱡᱚᱦᱟᱨ᱾ ᱢᱟ ᱛᱚᱵᱮ, ᱱᱚᱜᱼᱚ ᱱᱚᱝᱠᱟ ᱵᱷᱤᱰᱤᱭᱳ ᱵᱚᱱ ᱧᱮᱞ ᱠᱮᱜᱼᱟ᱾ ᱟᱨ ᱵᱟᱹᱧ ᱢᱮᱱᱟ ᱡᱮ ᱵᱟᱝᱟ ᱥᱮᱭᱟᱨ ᱯᱮ, ᱠᱚᱢᱮᱱᱴ ᱯᱮ ᱢᱮᱱᱛᱮ᱾ ᱟᱯᱮ ᱡᱩᱫᱤ ᱯᱮ ᱠᱩᱥᱤᱭᱟᱜ ᱠᱟᱱᱟ, ᱵᱮᱥ ᱯᱮ ᱵᱩᱡᱷᱟᱹᱣᱮᱫᱼᱟ, ᱮᱱᱠᱷᱟᱱ ᱫᱚ ᱟᱯᱮᱭᱟᱜ ᱢᱚᱛᱟᱢᱚᱛ ᱯᱮ ᱮᱢ ᱫᱟᱲᱮᱭᱟᱜᱼᱟ᱾ ᱟᱨ ᱮᱜᱮᱨ ᱥᱟᱱᱟ ᱯᱮ ᱠᱷᱟᱱ ᱠᱚᱢᱮᱱᱴ ᱵᱚᱠᱥ ᱠᱷᱩᱞᱟᱹ ᱜᱮᱭᱟ, ᱡᱟᱦᱟᱸ ᱛᱤᱱᱟᱹᱜ ᱜᱮ ᱚᱸᱰᱮ ᱯᱮ ᱚᱞ ᱫᱟᱲᱮᱭᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ, ᱱᱩᱠᱩ ᱪᱮᱛᱮᱫᱤᱭᱟᱹ ᱠᱚᱣᱟᱜ ᱫᱚ ᱱᱟᱦᱟᱜ ᱱᱚᱰᱮ ᱜᱮ ᱢᱩᱪᱟᱹᱫᱚᱜ ᱠᱟᱱᱟ᱾ ᱛᱚᱵᱮ ᱢᱟᱲᱟᱝ ᱥᱮᱫ ᱱᱟᱦᱟᱜ ᱵᱚ ᱜᱟᱯᱟᱞ ᱢᱟᱨᱟᱜᱼᱟ ᱱᱩᱠᱩ ᱢᱟᱪᱮᱫ ᱠᱚ ᱥᱟᱞᱟᱜ᱾ ᱟᱨ ᱱᱚᱣᱟ ᱚᱞᱪᱤᱠᱤ ᱤᱫᱤ ᱠᱟᱛᱮ, ᱱᱩᱠᱩ ᱜᱤᱫᱽᱨᱟᱹᱣᱟᱜ ᱯᱷᱤᱭᱩᱪᱟᱨ ᱠᱚ ᱤᱫᱤ ᱠᱟᱛᱮ ᱱᱟᱦᱟᱜ ᱵᱚ ᱠᱩᱞᱤ ᱠᱚᱣᱟ, ᱩᱱᱠᱩ ᱴᱷᱮᱱ ᱠᱩᱠᱞᱤ ᱵᱚ ᱫᱚᱦᱚᱭᱟ, ᱩᱱᱠᱩ ᱪᱮᱫ ᱠᱚ ᱞᱟᱹᱭᱮᱜᱼᱟ᱾ ᱱᱮᱠᱥᱴ ᱯᱟᱨᱴ ᱨᱮ ᱱᱟᱦᱟᱜ ᱚᱱᱟ ᱵᱷᱤᱰᱤᱭᱳ ᱫᱚᱵᱚ ᱟᱹᱜᱩᱭᱟ᱾ ᱢᱟ ᱛᱚᱵᱮ ᱱᱤᱛᱚᱜ ᱫᱚ ᱤᱱᱠᱟᱹ ᱜᱮ, ᱥᱟᱱᱟᱢ ᱠᱚ ᱡᱚᱦᱟᱨ᱾